ᱦᱤᱡᱩᱜ ᱠᱟᱱ ᱢᱤᱫ ᱥᱚᱯᱛᱟᱦᱚ ᱦᱟᱹᱵᱤᱡ ᱴᱟᱭᱤᱢ ᱠᱚ ᱮᱢ ᱮᱱᱟᱭ ᱵᱚᱞᱮ, ᱱᱟᱭᱠᱮ ᱫᱟᱭ ᱢᱮᱱ ᱠᱮᱫᱟ ᱡᱩᱫᱤ ᱱᱤᱱᱟᱹᱜ ᱵᱷᱤᱛᱤᱨ ᱨᱮ ᱡᱩᱫᱤ ᱵᱟᱠᱚ ᱞᱟᱹᱭ ᱮᱫᱟ, ᱮᱱᱠᱷᱟᱱ ᱡᱟᱦᱮᱨ ᱛᱷᱟᱱ ᱨᱮ ᱫᱟᱜ ᱮ ᱫᱩᱞᱟ ᱟᱨ ᱡᱚᱛᱚ ᱟᱛᱳ ᱦᱚᱲ, ᱢᱚᱬᱮ ᱦᱚᱲ ᱥᱟᱶ ᱛᱮᱠᱚ ᱛᱟᱦᱮᱱᱟ᱾ ᱟᱨ ᱱᱚᱣᱟ ᱜᱮ ᱩᱱᱠᱩ ᱨᱟᱭ ᱢᱚᱥᱚᱨᱟ ᱞᱮ ᱦᱟᱛᱟᱣ ᱠᱮᱜᱼᱟ ᱵᱚᱞᱮ ᱦᱤᱡᱩᱜ ᱠᱟᱱ ᱢᱚᱝᱜᱚᱞᱵᱟᱨ ᱦᱤᱞᱳᱜ ᱛᱮ ᱡᱩᱫᱤ ᱠᱚ ᱞᱟᱹᱭ ᱫᱟᱲᱮᱭᱟᱜ ᱠᱟᱱᱟ ᱧᱤᱫᱟᱹ 4 ᱵᱟᱡᱮ ᱦᱟᱹᱵᱤᱡ ᱛᱮ, ᱥᱮᱛᱟᱜ ᱢᱟᱱᱮ, ᱛᱚᱵᱮ ᱫᱚ ᱴᱷᱤᱠ ᱜᱮᱭᱟ ᱱᱟᱦᱟᱜ, ᱩᱱᱤ ᱫᱟᱜ ᱫᱩᱞ ᱞᱟᱹᱜᱤᱫ ᱡᱟᱸᱜᱟ ᱵᱟᱭ ᱞᱟᱦᱟᱭᱟ᱾ ᱟᱨ 19 ᱛᱟᱹᱨᱤᱠᱷ ᱯᱟᱲᱟᱣᱱᱟ, ᱟᱨ ᱡᱩᱫᱤ ᱱᱤᱝᱠᱟ 8 ᱵᱟᱡᱮ ᱦᱟᱹᱵᱤᱡ ᱫᱤᱱ ᱦᱩᱭᱱᱟ, ᱛᱚ 8-7 ᱵᱟᱡᱮ ᱛᱮᱫᱚ ᱱᱩᱭ ᱟᱡ ᱡᱟᱦᱮᱨ ᱛᱷᱟᱱ ᱨᱮ ᱠᱩᱰᱟᱹᱢ ᱱᱟᱭᱠᱮ ᱟᱨ ᱱᱟᱭᱠᱮ ᱫᱟᱜ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱫᱚ ᱵᱷᱤᱰᱤᱭᱳ ᱵᱟᱝ ᱟᱯᱞᱳᱰ ᱦᱩᱭ ᱠᱟᱱᱟ ᱱᱤᱛᱚᱜ ᱫᱷᱟᱹᱵᱤᱡ, ᱵᱮᱱᱟᱣ ᱵᱟᱝ ᱦᱩᱭ ᱫᱟᱲᱮ ᱠᱟᱫᱟ, ᱪᱮᱫᱟᱜ ᱥᱮ ᱟᱞᱮ ᱟᱛᱳ ᱨᱮ ᱡᱟᱦᱟᱸ ᱡᱟᱦᱮᱨ ᱨᱮ ᱥᱮᱸᱜᱮᱞ ᱠᱚ ᱞᱟᱜᱟᱣ ᱞᱮᱫᱟ, ᱚᱠᱚᱭ ᱞᱟᱜᱟᱣ ᱠᱟᱫᱟ, ᱛᱚ ᱚᱱᱟ ᱵᱟᱵᱚᱫ ᱛᱮᱜᱮ ᱛᱮᱦᱮᱧ ᱜᱟᱞᱢᱟᱨᱟᱣ ᱢᱮᱱᱟᱜᱼᱟ ᱟᱞᱮ ᱟᱛᱳ ᱨᱮ᱾ ᱛᱚ ᱚᱸᱰᱮ ᱟᱹᱰᱤ ᱠᱚᱢ ᱦᱚᱲ ᱜᱮ ᱱᱤᱛ ᱫᱷᱟᱹᱵᱤᱡ ᱠᱚ ᱡᱟᱨᱣᱟ ᱟᱠᱟᱱᱟ, ᱡᱟᱹᱥᱛᱤ ᱦᱚᱲ ᱵᱟᱠᱚ ᱡᱟᱨᱣᱟ ᱟᱠᱟᱱᱟ᱾ ᱱᱚᱰᱮ ᱴᱟᱢᱟᱠ ᱠᱚ ᱨᱩ ᱠᱟᱱ ᱜᱮᱭᱟ, ᱴᱚᱞᱟ ᱴᱚᱞᱟ ᱨᱮ ᱴᱟᱢᱟᱠ ᱨᱩ ᱠᱟᱱ ᱜᱮᱭᱟ, ᱢᱮᱱᱠᱷᱟᱱ ᱵᱟᱠᱚ ᱡᱟᱨᱣᱟ ᱟᱠᱟᱱᱟ ᱱᱤᱛ ᱦᱟᱹᱵᱤᱡ᱾ ᱟᱹᱰᱤ ᱠᱚᱢ ᱜᱮᱠᱚ ᱦᱚᱲ ᱠᱚ ᱡᱟᱨᱣᱟ ᱟᱠᱟᱱᱟ᱾ ᱛᱚ ᱫᱮᱞᱟ ᱦᱟᱸᱜ ᱩᱱᱠᱩ ᱴᱷᱮᱡ ᱠᱷᱚᱡ ᱜᱮᱵᱚᱱ ᱵᱟᱰᱟᱭᱟ ᱡᱮ ᱱᱚᱰᱮ ᱥᱮᱸᱜᱮᱞ ᱚᱠᱚᱭ ᱞᱟᱜᱟᱣ ᱠᱮᱫᱟ ᱥᱮ ᱩᱱᱠᱩ ᱫᱚ ᱪᱮᱫ ᱥᱟᱹᱡᱟᱹᱭ ᱮᱢ ᱞᱟᱹᱠᱛᱤ ᱠᱟᱱᱟ, ᱱᱚᱣᱟ ᱟᱛᱳ ᱨᱮᱱ ᱦᱚᱲᱟᱜ ᱪᱮᱫ ᱠᱚ ᱵᱤᱪᱟᱹᱨ ᱢᱮᱱᱟᱜᱼᱟ, ᱚᱱᱟ ᱠᱚᱵᱚᱱ ᱵᱟᱰᱟᱭᱟ᱾ ᱛᱚ ᱫᱮᱞᱟ ᱚᱸᱰᱮ ᱵᱚᱱ ᱥᱮᱱ ᱞᱮᱱ᱾ ᱛᱚ ᱵᱚᱭᱦᱟ ᱠᱚ, ᱱᱚᱰᱮ ᱫᱚ ᱱᱚᱣᱟ ᱴᱟᱺᱰᱤ ᱠᱟᱱᱟ, ᱟᱞᱮᱭᱟᱜ ᱯᱷᱩᱴᱵᱚᱞ ᱴᱟᱺᱰᱤ, ᱱᱚᱰᱮ ᱜᱮᱠᱚ ᱡᱟᱨᱣᱟ ᱟᱠᱟᱱᱟ᱾ ᱟᱨ ᱫᱮᱞᱟ ᱵᱚᱱ ᱧᱮᱞ ᱠᱚᱣᱟ ᱛᱤᱱᱟᱹᱜ ᱜᱟᱱ ᱦᱚᱲ ᱠᱚ ᱡᱟᱨᱣᱟ ᱟᱠᱟᱱᱟ, ᱧᱮᱞ ᱠᱚᱣᱟ ᱵᱚᱱ᱾ ᱟᱹᱰᱤ ᱠᱚᱢ ᱦᱚᱲ ᱜᱮᱠᱚ ᱵᱩᱡᱷᱟᱹᱜ ᱠᱟᱱᱟ, ᱩᱱᱟᱹᱜ ᱢᱟᱨᱟᱝ ᱥᱩᱠᱡᱚᱲᱟ ᱟᱛᱳ ᱨᱮ ᱟᱹᱰᱤ ᱠᱚᱢ ᱦᱚᱲ ᱠᱚ ᱡᱟᱨᱣᱟ ᱟᱠᱟᱱᱟ᱾ ᱱᱩᱠᱩ ᱵᱚᱱ ᱧᱮᱞ ᱫᱟᱲᱮ ᱠᱚᱣᱟ, ᱟᱹᱰᱤ ᱠᱚᱢ ᱦᱚᱲ ᱠᱚ ᱡᱟᱨᱣᱟ ᱟᱠᱟᱱᱟ᱾ 13ᱴᱤ ᱴᱚᱞᱟ ᱨᱮ ᱤᱱᱟᱹᱜ ᱦᱚᱲ ᱜᱮᱠᱚ ᱡᱟᱨᱣᱟ ᱟᱠᱟᱱᱟ ᱱᱤᱛᱚᱜ ᱫᱷᱟᱹᱵᱤᱡ᱾ ᱦᱮᱸ, 13ᱴᱤ ᱜᱟᱱ ᱫᱚ ᱯᱟᱞᱮ ᱠᱚ ᱦᱩᱭᱩᱜ ᱜᱮᱭᱟ᱾ ᱛᱚ ᱱᱩᱭ ᱤᱭᱟᱹ ᱟᱵᱚᱨᱮᱱ ᱜᱚᱰᱮᱛ ᱵᱟᱵᱟ, ᱱᱩᱭ ᱵᱚᱱ ᱠᱩᱞᱤᱭᱮᱭᱟ᱾ ᱛᱚ ᱟᱪᱪᱷᱟ, ᱴᱟᱢᱟᱠ ᱠᱚᱫᱚ ᱜᱚᱴᱟᱢ ᱨᱩ ᱟᱠᱟᱫᱟ ᱥᱮ ᱵᱟᱝ? ᱜᱚᱴᱟ ᱜᱮ ᱨᱩ᱾ ᱛᱚ ᱵᱟᱠᱚ ᱦᱮᱡ ᱟᱠᱟᱱ, ᱪᱤᱠᱟᱹᱛᱮ ᱵᱟᱠᱚ ᱦᱮᱡ ᱞᱮᱱᱟ ᱱᱤᱛ ᱦᱟᱹᱵᱤᱡ? ᱚᱱᱟ ᱫᱚ ᱪᱤᱠᱟᱹᱧ ᱢᱮᱱ ᱠᱮᱭᱟ, ᱢᱮᱱᱠᱷᱟᱱ ᱤᱧ ᱫᱚ 9 ᱵᱟᱡᱮ ᱠᱷᱚᱱ ᱫᱩᱲᱩᱵ ᱤᱧ ᱢᱮᱛᱟᱜ ᱠᱚ ᱛᱟᱦᱮᱱᱟ᱾ ᱟᱪᱪᱷᱟ᱾ ᱟᱨ ᱱᱤᱛ ᱦᱚᱸ ᱱᱚᱜᱼᱚᱭ 12ᱴᱟ ᱵᱟᱡᱟᱜ ᱠᱟᱱ ᱞᱟᱹᱜᱤᱫᱚᱜ ᱠᱟᱱᱟ ᱦᱟᱸᱜ, ᱵᱟᱠᱚ ᱦᱮᱡ ᱞᱮᱱᱟ᱾ ᱟᱨᱦᱚᱸ ᱛᱟᱭᱚᱢ ᱛᱮ ᱦᱟᱸᱜ ᱠᱚ ᱢᱤᱛᱟᱹᱧᱟ ᱵᱚᱞᱮ, ᱦᱮᱸ, ᱦᱚᱲ ᱵᱟᱢ ᱡᱟᱨᱣᱟᱭᱮᱫ ᱠᱚᱣᱟ᱾ ᱟᱫᱚ ᱴᱟᱢᱟᱠ ᱨᱩ ᱠᱟᱛᱮ ᱨᱮ ᱡᱩᱫᱤ ᱵᱟᱠᱚ ᱡᱟᱨᱣᱟᱜ ᱠᱷᱟᱱ ᱫᱚ ᱪᱮᱫ ᱞᱮᱠᱟ ᱠᱟᱛᱮ ᱫᱚᱧ ᱡᱟᱨᱣᱟ ᱠᱚᱣᱟ? ᱦᱮᱸ᱾ ᱟᱪᱪᱷᱟ, ᱱᱚᱛᱮ ᱢᱤᱫ ᱫᱟᱫᱟ ᱢᱮᱱᱟᱭᱟ, ᱩᱱᱤ ᱵᱚᱱ ᱠᱩᱞᱤᱭᱮᱭᱟ᱾ ᱟᱪᱪᱷᱟ ᱫᱟᱫᱟ, ᱟᱪᱪᱷᱟ, ᱡᱟᱦᱮᱨ ᱛᱷᱟᱱ ᱨᱮ ᱡᱟᱦᱟᱸ ᱠᱚ ᱞᱟᱜᱟᱣ ᱠᱮᱜᱼᱟ, ᱚᱠᱚᱭ ᱠᱚ ᱞᱟᱜᱟᱣ ᱫᱟᱲᱮ ᱠᱟᱫᱟ? ᱚᱱᱟ ᱠᱟᱛᱷᱟ ᱫᱚ ᱮᱱᱛᱮᱫ ᱱᱚᱰᱮ ᱵᱟᱵᱚᱱ ᱡᱟᱨᱣᱟ ᱞᱮᱱᱠᱷᱟᱡ ᱚᱠᱚᱭ ᱵᱟᱲᱟᱭ ᱞᱮᱫᱟ, ᱚᱠᱚᱭ ᱵᱟᱭ ᱵᱟᱲᱟᱭ ᱠᱟᱫᱟ, ᱚᱠᱚᱭ ᱞᱟᱜᱟᱣ ᱠᱮᱫᱟ, ᱚᱠᱚᱭ ᱵᱟᱝ᱾ ᱤᱱᱟᱹ ᱠᱚ ᱢᱮᱱ ᱠᱟᱛᱮ ᱜᱮ ᱤᱧᱟᱹᱜ ᱫᱚ ᱢᱩᱪᱟᱹᱫ᱾ ᱟᱢ ᱛᱮ ᱵᱟᱢ ᱟᱱᱫᱟᱡᱽ ᱫᱟᱲᱮᱭᱟᱜ ᱠᱟᱱᱟ? ᱟᱱᱫᱟᱡᱽ ᱫᱚ ᱵᱟᱹᱧ ᱟᱱᱫᱟᱡᱽ ᱫᱟᱲᱮᱭᱟᱜ ᱠᱟᱱᱟ᱾ ᱵᱟᱢ ᱟᱱᱫᱟᱡᱽ ᱫᱟᱲᱮᱭᱟᱜ ᱠᱟᱱᱟ ᱵᱟᱝ? ᱛᱚ ᱱᱚᱰᱮ ᱢᱮᱱᱟᱭᱟ ᱨᱟᱢ ᱦᱟᱸᱥᱫᱟ᱾ ᱞᱟᱹᱭ ᱛᱟᱵᱚᱱ ᱢᱮ ᱱᱚᱣᱟ ᱵᱟᱵᱚᱫ ᱛᱮ, ᱡᱮ ᱵᱟᱠᱚ ᱡᱟᱨᱣᱟᱜ ᱠᱟᱱᱟ, ᱚᱱᱟ ᱵᱟᱵᱚᱫ ᱛᱮ ᱦᱚᱲ ᱠᱚ ᱢᱤᱫ ᱵᱟᱨ ᱠᱟᱛᱷᱟ᱾ ᱡᱟᱨᱣᱟᱜ ᱫᱚᱨᱠᱟᱨ ᱠᱟᱱ ᱜᱮᱭᱟ, ᱢᱮᱱᱠᱷᱟᱱ ᱵᱟᱠᱚ ᱦᱤᱡᱩᱜ ᱠᱟᱱᱟ, ᱱᱚᱣᱟ ᱫᱚ ᱴᱷᱤᱠ ᱫᱚ ᱵᱟᱝ ᱦᱩᱭᱩᱜᱚᱜ ᱠᱟᱱᱟ᱾ ᱛᱚ ᱩᱱᱟᱹᱜ 13ᱴᱤ ᱴᱚᱞᱟ ᱢᱮᱱᱟᱜ ᱛᱟᱵᱚᱱᱟ, ᱢᱮᱱᱠᱷᱟᱱ 13ᱴᱤ ᱴᱚᱞᱟ ᱨᱮ ᱱᱮᱜᱼᱮ ᱱᱤᱱᱟᱹᱜ ᱜᱮ ᱦᱚᱲ ᱵᱚᱱ ᱥᱮᱴᱮᱨ ᱠᱟᱱᱟ᱾ ᱥᱮᱴᱮᱨ ᱫᱚᱵᱚᱱ ᱥᱮᱴᱮᱨ ᱟᱠᱟᱱ ᱜᱮᱭᱟ ᱮᱱᱛᱮ, ᱟᱫᱚ ᱟᱵᱚ ᱢᱚᱛᱚ ᱛᱮᱦᱚᱸ ᱵᱚᱱ ᱪᱤᱠᱟᱹᱭᱟ? ᱦᱳᱭ᱾ ᱟᱪᱪᱷᱟ, ᱱᱚᱰᱮ ᱟᱞᱮᱨᱮᱱ ᱣᱟᱨᱰ ᱥᱟᱦᱮᱵᱽ ᱢᱮᱱᱟᱭᱟ, ᱱᱩᱭ ᱴᱷᱮᱱ ᱠᱷᱚᱱ ᱵᱚᱱ ᱵᱟᱰᱟᱭᱟ᱾ ᱟᱪᱪᱷᱟ, ᱣᱟᱨᱰ ᱥᱟᱦᱮᱵᱽ, ᱩᱱᱟᱹᱜ ᱢᱟᱱᱮ 13ᱴᱤ ᱴᱚᱞᱟ ᱢᱮᱱᱟᱜᱼᱟ, ᱮᱱᱦᱚᱸ ᱱᱮᱜᱼᱮ ᱱᱤᱱᱟᱹᱜ ᱜᱮ ᱦᱚᱲ ᱱᱤᱛ ᱦᱟᱹᱵᱤᱡ ᱯᱮ ᱥᱮᱴᱮᱨ ᱠᱟᱱᱟ, ᱪᱤᱠᱟᱹᱛᱮ? ᱪᱮᱫ ᱠᱷᱟᱹᱛᱤᱨ ᱛᱮ ᱱᱤᱱᱟᱹᱜ ᱜᱟᱱ ᱦᱚᱲ ᱫᱚ? ᱠᱷᱚᱵᱚᱨ ᱫᱚ ᱥᱮᱴᱮᱨ ᱟᱠᱟᱱ ᱜᱮᱭᱟ ᱟᱨ ᱴᱟᱢᱟᱠ ᱦᱚᱸᱭ ᱨᱩ ᱞᱮᱫ ᱜᱮᱭᱟ ᱥᱮᱛᱟᱜ ᱢᱟᱪᱷᱟ ᱨᱮ᱾ ᱟᱫᱚ ᱢᱮᱱᱠᱷᱟᱱ ᱱᱤᱛ ᱦᱟᱹᱵᱤᱡ ᱪᱮᱫᱟᱜ ᱵᱟᱝ ᱠᱚ ᱦᱮᱡ ᱟᱠᱟᱱᱟ? ᱵᱟᱝ ᱫᱚ ᱟᱵᱚᱣᱟᱜ ᱥᱚᱢᱟᱡᱽ ᱨᱮᱱᱟᱜ ᱜᱟᱞᱢᱟᱨᱟᱣ ᱜᱮ ᱠᱚᱢᱡᱳᱨ ᱜᱮᱛᱟᱵᱚᱱ, ᱵᱟᱝ ᱫᱚ ᱥᱩᱠ ᱡᱚᱲᱟ ᱨᱮᱱ ᱜᱮᱵᱚᱱ ᱱᱚᱝᱠᱟᱱ ᱜᱮ ᱵᱚᱞᱮ ᱵᱟᱵᱚᱱ ᱡᱟᱨᱣᱟᱜ ᱛᱟᱦᱮᱱᱟ ᱢᱤᱫ ᱫᱚᱢ ᱦᱚᱦᱚ ᱨᱮ, ᱥᱮ ᱱᱟᱥᱮᱱᱟᱜ ᱠᱷᱚᱵᱚᱨ ᱛᱮ ᱵᱚᱞᱮ ᱤᱱᱟᱹᱜ ᱡᱚᱞᱫᱤ ᱵᱟᱵᱚᱱ ᱡᱟᱨᱣᱟ ᱜᱚᱫᱚᱜ ᱛᱟᱦᱮᱱᱟ᱾ ᱡᱟᱦᱟᱸ ᱴᱟᱭᱤᱢ ᱯᱷᱤᱠᱥ ᱛᱟᱦᱮᱱᱟ, ᱚᱱᱟ ᱴᱟᱭᱤᱢ ᱨᱮ ᱵᱟᱵᱚᱱ ᱦᱤᱡᱩᱜᱼᱟ ᱵᱚᱞᱮ᱾ ᱟᱫᱚ ᱚᱱᱟ ᱞᱟᱹᱜᱤᱫ ᱟᱹᱰᱤ ᱫᱩᱠ ᱵᱩᱡᱩᱜ ᱠᱟᱱᱟ ᱵᱚᱞᱮ, ᱱᱚᱝᱠᱟᱱᱟᱜ ᱫᱩᱠ ᱡᱟᱭᱜᱟ ᱨᱮᱫᱚ ᱟᱹᱰᱤ ᱥᱟᱹᱦᱤ ᱥᱚᱢᱚᱭ ᱨᱮ ᱦᱤᱡᱩᱜ ᱫᱚᱨᱠᱟᱨ ᱠᱟᱱᱟ᱾ ᱡᱟᱦᱮᱨ ᱛᱷᱟᱱ ᱞᱮᱠᱟᱱ ᱡᱟᱭᱜᱟ ᱨᱮ ᱥᱮᱸᱜᱮᱞ ᱞᱟᱜᱟᱣᱱᱟ, ᱱᱚᱣᱟ ᱫᱚ ᱟᱹᱰᱤ ᱫᱩᱠ ᱨᱮᱱᱟᱜ ᱟᱨ ᱫᱩᱠ ᱦᱚᱸ ᱵᱩᱡᱩᱜ ᱠᱟᱱᱟ ᱡᱮ ᱱᱚᱝᱠᱟ ᱫᱚ ᱵᱟᱝ ᱞᱟᱹᱠᱛᱤᱜ ᱠᱟᱱᱟ ᱟᱨ ᱱᱚᱝᱠᱟ ᱫᱚ ᱵᱟᱝ ᱦᱩᱭᱩᱜ ᱫᱚᱨᱠᱟᱨ ᱛᱟᱦᱮᱸ ᱞᱮᱱᱟ ᱮᱱᱛᱮ, ᱟᱨ ᱱᱚᱝᱠᱟ ᱠᱟᱹᱢᱤ ᱦᱩᱭ ᱠᱟᱱᱟ᱾ ᱟᱫᱚ ᱚᱱᱟ ᱤᱭᱟᱹᱛᱮ ᱟᱹᱰᱤ ᱞᱚᱜᱚᱱ ᱜᱮᱵᱚᱱ ᱡᱟᱨᱣᱟ ᱞᱮᱱᱠᱷᱟᱱ ᱟᱹᱰᱤ ᱵᱮᱥ ᱠᱚᱜᱼᱟ᱾ ᱟᱨ ᱱᱚᱰᱮ ᱩᱱᱟᱹᱜ ᱡᱚᱞᱫᱤ ᱜᱮ ᱜᱟᱞᱢᱟᱨᱟᱣ ᱮᱦᱚᱵ ᱠᱟᱛᱮ ᱟᱨᱦᱚᱸ ᱞᱟᱦᱟ ᱥᱮᱫ ᱟᱵᱚᱣᱟᱜ ᱠᱟᱹᱢᱤ ᱵᱚᱱ ᱞᱟᱦᱟ ᱠᱮᱭᱟ ᱵᱚᱞᱮ᱾ ᱴᱷᱤᱠ ᱜᱮᱭᱟ, ᱟᱹᱰᱤ ᱥᱟᱨᱦᱟᱣ᱾ ᱛᱚ ᱱᱟᱛᱮ ᱢᱤᱫᱴᱮᱱ ᱵᱚᱱ ᱠᱩᱞᱤᱭᱮᱭᱟ᱾ ᱟᱪᱪᱷᱟ, ᱞᱟᱹᱭ ᱛᱟᱵᱚᱱ ᱢᱮ ᱡᱮ ᱡᱚᱞᱦᱟ ᱢᱟ ᱱᱟᱥᱮᱭᱟᱜ ᱠᱚ ᱵᱟᱰᱟᱭ ᱧᱟᱢ ᱞᱮᱠᱷᱟᱡ ᱜᱮ ᱟᱠᱚᱣᱟᱜ ᱥᱚᱢᱟᱡᱽ ᱨᱮᱱᱟᱜ ᱡᱟᱦᱟᱱᱟᱜ ᱜᱟᱞᱢᱟᱨᱟᱣ ᱴᱟᱴᱠᱟ ᱠᱚ ᱫᱟᱹᱲ ᱥᱩᱨᱩᱜᱼᱟ, ᱢᱮᱱᱠᱷᱟᱱ ᱟᱵᱚ ᱫᱚ ᱪᱤᱠᱟᱹᱛᱮ ᱵᱟᱵᱚᱱ ᱥᱩᱨᱩᱜ ᱠᱟᱱᱟ ᱱᱚᱝᱠᱟ? ᱩᱱᱠᱩ ᱫᱚᱠᱚ ᱥᱩᱨᱩᱜ ᱜᱮᱭᱟ ᱛᱮ, ᱩᱱᱠᱩᱣᱟᱜ ᱫᱚ ᱟᱠᱚᱣᱟᱜ ᱥᱚᱢᱟᱡᱽ, ᱟᱨ ᱟᱵᱚ ᱫᱚ ᱟᱵᱚ ᱥᱚᱢᱟᱡᱽ ᱫᱚ ᱩᱠᱩᱨ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱟᱵᱚᱣᱟᱜ ᱪᱮᱫ ᱞᱮᱠᱟ ᱢᱮᱱᱟᱜᱼᱟ ᱵᱚᱞᱮ᱾ ᱩᱱᱠᱩ ᱠᱷᱚᱡ ᱡᱟᱫᱟ ᱜᱮᱛᱟ ᱵᱚᱱᱟ ᱥᱮᱵᱚᱱ ᱠᱚᱢ ᱜᱮᱛᱟ ᱵᱚᱱᱟ, ᱟᱵᱚᱣᱟᱜ ᱫᱚ ᱚᱠᱟ ᱞᱮᱠᱟ ᱥᱤᱥᱴᱮᱢ ᱠᱟᱱ ᱛᱟᱵᱚᱱᱟ, ᱚᱱᱟᱛᱮ ᱦᱚᱲ ᱫᱚ ᱵᱟᱵᱚᱱ ᱵᱩᱡᱷᱟᱹᱣ ᱧᱟᱢ ᱮᱫᱟ᱾ ᱟᱵᱚ ᱫᱚ ᱟᱯᱱᱟᱨ ᱟᱯᱱᱟᱨ ᱨᱮᱵᱚᱱ ᱧᱮᱞ ᱮᱫᱟ᱾ ᱯᱩᱨ ᱚᱸᱰᱮ ᱪᱟᱞᱟᱣ ᱠᱟᱛᱮ ᱪᱮᱫ ᱤᱧ ᱧᱟᱢᱟ? ᱧᱟᱢᱟᱹᱧ ᱛᱚᱵᱮ ᱛᱚᱧ ᱪᱟᱞᱟᱜᱼᱟ᱾ ᱦᱮᱸ᱾ ᱟᱪᱪᱷᱟ, ᱟᱢ ᱫᱷᱚᱨᱚᱢ ᱛᱷᱟᱱ ᱨᱮ ᱵᱟᱢ ᱥᱩᱨᱩᱜ ᱠᱷᱟᱡ ᱛᱚ ᱪᱮᱫ ᱨᱮᱢ ᱥᱩᱨᱩᱜᱼᱟ? ᱦᱮᱸ᱾ ᱟᱫᱚ ᱢᱮᱱᱫᱟ, ᱪᱮᱫ ᱚᱸᱰᱮ ᱫᱷᱚᱨᱚᱢ ᱠᱟᱛᱮ ᱪᱮᱫ ᱞᱟᱵᱷ ᱤᱧ ᱧᱟᱢᱟ? ᱟᱵᱚ ᱫᱚ ᱚᱱᱮ ᱠᱟᱛᱷᱟ ᱫᱚ ᱤᱱᱟᱹᱜ ᱜᱮᱭᱟ᱾ ᱦᱮᱸ᱾ ᱚᱱᱟ ᱨᱮᱭᱟᱜ ᱫᱚ ᱟᱫᱚ ᱪᱮᱫ ᱮᱢ ᱢᱮᱱᱟ? ᱟᱵᱚ ᱦᱚᱲ ᱡᱚᱱᱚᱢ ᱜᱮ ᱵᱟᱵᱚᱱ ᱵᱩᱡᱽ᱾ ᱵᱟᱠᱷᱟᱱ ᱱᱤᱛ ᱛᱮ ᱡᱚᱞᱦᱟ ᱯᱮᱨᱮᱡ ᱩᱛᱟᱹᱨ ᱜᱮᱭᱟ ᱠᱚ ᱚᱱᱟ ᱴᱟᱺᱰᱤ᱾ ᱦᱮᱸ, ᱥᱟᱹᱨᱤ ᱠᱟᱱ ᱜᱮᱭᱟ᱾ ᱦᱮᱸ᱾ 1 ᱥᱮᱠᱮᱱᱰ ᱨᱮᱜᱮ ᱱᱚᱣᱟ ᱴᱟᱺᱰᱤ ᱠᱚ ᱯᱮᱨᱮᱡ ᱠᱮᱭᱟ᱾ ᱟᱫᱚ ᱟᱵᱚ ᱢᱟ ᱚᱱᱮ ᱟᱯᱱᱟ ᱟᱯᱱᱤ ᱵᱚᱱ ᱠᱟᱛᱷᱟᱭ, ᱜᱷᱟᱹᱲ ᱢᱟᱨᱟᱜ ᱢᱮ, ᱩᱱᱤ ᱦᱚᱸᱭ ᱢᱮᱱᱟ ᱜᱷᱟᱹᱲ ᱢᱟᱨᱟᱜ ᱜᱮ ᱵᱮᱲᱚᱜ ᱤᱧ ᱪᱟᱞᱟᱜᱼᱟ, ᱚᱱᱮ ᱚᱱᱠᱟᱭ᱾ ᱦᱮᱸ, ᱦᱮᱸ᱾ ᱦᱮᱸ, ᱟᱫᱚ ᱡᱟᱦᱟᱱᱟᱜ ᱟᱵᱚᱣᱟᱜ ᱮᱠᱛᱟ ᱜᱮ ᱵᱟᱹᱱᱩᱜ᱾ ᱦᱮᱸ, ᱦᱮᱸ᱾ ᱟᱪᱪᱷᱟ, ᱱᱚᱛᱮ ᱦᱚᱸ, ᱱᱚᱛᱮ ᱟᱸᱡᱚᱢ ᱛᱟᱵᱚᱱ ᱢᱮ᱾ ᱟᱪᱪᱷᱟ, ᱪᱮᱫ ᱞᱮᱠᱟᱢ ᱟᱱᱫᱟᱡᱽ ᱫᱟ, ᱵᱚᱞᱮ ᱚᱠᱟ ᱥᱮᱫ ᱠᱷᱚᱡ ᱥᱮᱸᱜᱮᱞ ᱞᱟᱜᱟᱣ ᱠᱟᱱᱟ? ᱟᱡ ᱥᱮᱫ ᱠᱷᱚᱡ ᱞᱟᱜᱟᱣ ᱠᱟᱱᱟ ᱥᱮ ᱡᱟᱦᱟᱸᱭ ᱠᱚ ᱞᱟᱜᱟᱣ ᱠᱟᱫᱟ ᱥᱮ ᱪᱮᱫ ᱞᱮᱠᱟ? ᱪᱮᱫ ᱞᱮᱠᱟᱢ ᱟᱱᱫᱟᱡᱽ ᱫᱟ? ᱟᱱᱫᱟᱡᱽ ᱨᱮᱫᱚ ᱩᱱᱠᱩ ᱜᱤᱫᱽᱨᱟᱹ ᱜᱮᱠᱚ ᱞᱟᱜᱟᱣ ᱮᱢᱟᱱ ᱠᱟᱫᱟ᱾ ᱟᱪᱪᱷᱟ, ᱟᱪᱪᱷᱟ᱾ ᱩᱱᱠᱩ ᱜᱮᱠᱚ ᱞᱟᱜᱟᱣ ᱠᱟᱫᱟ, ᱜᱤᱫᱽᱨᱟᱹ ᱜᱮ᱾ ᱦᱮᱸ, ᱦᱮᱸ᱾ ᱪᱩᱯᱤ ᱧᱩ ᱠᱟᱛᱮ ᱥᱮ ᱦᱟᱺᱰᱤ ᱧᱩ ᱛᱮ ᱵᱷᱩᱞ ᱛᱮ, ᱦᱮᱸ, ᱦᱮᱸ᱾ ᱵᱚᱞᱮ ᱜᱤᱫᱽᱨᱟᱹ ᱜᱮ ᱟᱡ ᱛᱮᱫᱚ ᱞᱟᱜᱟᱣ ᱞᱮᱠᱟ ᱫᱚ ᱵᱟᱝ ᱟᱴᱠᱟᱨᱚᱜ᱾ ᱵᱟᱝ ᱟᱴᱠᱟᱨᱚᱜ ᱠᱟᱱᱟ᱾ ᱵᱚᱞᱮ ᱡᱟᱦᱟᱸᱭ ᱜᱮᱠᱚ ᱞᱟᱜᱟᱣ ᱠᱟᱜᱼᱟ, ᱮᱱᱛᱮᱫ, ᱟᱡ ᱛᱮᱫᱚ ᱵᱟᱝ ᱞᱟᱜᱟᱣ ᱠᱟᱱᱟ ᱞᱟᱜᱟᱣ᱾ ᱜᱤᱫᱽᱨᱟᱹ ᱥᱮ ᱞᱟᱹᱴᱩ ᱦᱚᱲ ᱠᱚ ᱞᱟᱜᱟᱣ ᱠᱟᱜᱼᱟ, ᱵᱚᱞᱮ ᱞᱟᱜᱟᱣ ᱠᱟᱜᱼᱟ᱾ ᱦᱮᱸ᱾ ᱟᱪᱪᱷᱟ, ᱱᱤᱛᱚᱜ ᱦᱟᱹᱵᱤᱡ ᱢᱟ ᱮᱱᱛᱮ ᱜᱟᱞᱢᱟᱨᱟᱣ ᱢᱟ ᱟᱹᱣᱨᱤ ᱦᱩᱭᱩᱜ ᱛᱟᱵᱚᱱᱟ᱾ ᱛᱚ ᱮᱱᱛᱮ ᱨᱮᱦᱚᱸ ᱟᱫᱚ ᱢᱟᱱᱮ ᱟᱢ ᱞᱮᱠᱟᱛᱮ ᱞᱟᱹᱭ ᱛᱟᱵᱚᱱ ᱢᱮ, ᱵᱚᱞᱮ ᱪᱮᱫ ᱪᱮᱠᱟ ᱞᱮᱠᱷᱟᱡ ᱜᱟᱱᱚᱜᱼᱟ? ᱪᱮᱫ ᱱᱤᱛᱚᱜ ᱵᱚᱱ ᱫᱚ ᱵᱚᱞᱮ ᱚᱠᱟ ᱞᱮᱠᱟᱛᱮ ᱩᱱᱠᱩ ᱵᱚᱱ ᱥᱟᱵ ᱠᱚᱣᱟ, ᱟᱪᱪᱷᱟ᱾ ᱚᱱᱟ ᱨᱮᱱᱟᱜ ᱱᱟᱥᱮᱭᱟᱜ ᱵᱚᱱ ᱜᱟᱞᱢᱟᱨᱟᱣ ᱠᱟᱛᱮ ᱵᱚᱞᱮ ᱵᱚᱱ ᱦᱮᱸ, ᱦᱮᱸ, ᱦᱮᱸ᱾ ᱵᱩᱡᱷᱟᱹᱣ ᱦᱚᱪᱚ ᱠᱚᱣᱟ ᱵᱚᱞᱮ, ᱦᱮᱸ᱾ ᱪᱮᱫᱟᱜ ᱯᱮ ᱱᱚᱝᱠᱟ ᱠᱮᱫᱟ? ᱦᱮᱸ᱾ ᱡᱮᱥᱮ ᱩᱱᱤ ᱫᱚ ᱟᱵᱚ ᱴᱷᱮᱱᱮ ᱦᱤᱡᱩᱜ᱾ ᱦᱮᱸ, ᱦᱮᱸ, ᱦᱮᱸ᱾ ᱵᱚᱞᱮ ᱡᱟᱦᱟᱸ ᱞᱮᱠᱟᱱᱟᱜ ᱤᱭᱟᱹ ᱠᱟᱛᱮ ᱜᱮ ᱠᱟᱞᱟ ᱠᱚᱝᱠᱟᱜᱼᱟᱭ ᱥᱮ ᱠᱷᱮᱯᱟᱜᱼᱟᱭ, ᱦᱮᱸ, ᱦᱮᱸ᱾ ᱮᱱᱦᱚᱸ ᱵᱚᱞᱮ ᱢᱮᱱᱟ, ᱛᱚᱠᱷᱚᱱ ᱵᱚᱱ ᱵᱩᱡᱟ, ᱦᱮᱸ, ᱵᱚᱞᱮ ᱱᱩᱭ ᱨᱮᱱ ᱜᱤᱫᱽᱨᱟᱹᱭ ᱯᱟᱜᱽᱞᱟᱭᱮᱱᱟ ᱥᱮ ᱪᱤᱠᱟᱹᱭᱮᱱᱟ᱾ ᱦᱮᱸ, ᱦᱮᱸ, ᱦᱮᱸ᱾ ᱟᱫᱚ ᱩᱱᱨᱮ ᱦᱟᱸᱜ ᱩᱱᱤ ᱵᱚᱱ ᱥᱟᱵᱮᱭᱟ, ᱟᱫᱚ ᱩᱱ ᱨᱮᱵᱚᱱ ᱩᱱᱤ ᱜᱤᱫᱽᱨᱟᱹ ᱵᱚᱱ ᱱᱟᱯᱟᱭ ᱠᱟᱭᱟ ᱟᱨ ᱩᱱᱤ ᱠᱤᱪᱷᱩ ᱵᱚᱱ ᱡᱩᱨᱤᱢᱟᱱᱟᱭᱮᱭᱟ᱾ ᱦᱮᱸ, ᱦᱮᱸ, ᱦᱮᱸ᱾ ᱟᱫᱚ ᱤᱱᱟᱹ ᱢᱮᱱ ᱠᱟᱛᱮ ᱜᱮ ᱦᱮᱸ, ᱦᱮᱸ᱾ ᱢᱩᱪᱟᱹᱫ᱾ ᱦᱮᱸ᱾ ᱟᱪᱪᱷᱟ, ᱱᱚᱛᱮ ᱟᱨ ᱠᱚ ᱦᱮᱡ ᱟᱠᱟᱱ ᱛᱟᱵᱚᱱᱟ᱾ ᱟᱪᱪᱷᱟ, ᱱᱚᱰᱮ ᱟᱵᱚᱨᱮᱱ ᱱᱟᱭᱠᱮ ᱵᱟᱵᱟ ᱢᱮᱱᱟᱭᱟ᱾ ᱟᱪᱪᱷᱟ, ᱞᱟᱹᱭ ᱛᱟᱵᱚᱱ ᱢᱮ ᱟᱢ, ᱡᱮ ᱩᱱᱠᱩ ᱡᱟᱦᱟᱸ ᱱᱤᱛᱚᱜ ᱯᱟᱥᱮᱡ ᱡᱟᱦᱟᱸᱭ ᱠᱚ ᱚᱱᱠᱟ ᱥᱮᱸᱜᱮᱞ ᱠᱚ ᱞᱟᱜᱟᱣ ᱠᱟᱜ ᱠᱷᱟᱡ, ᱜᱤᱫᱽᱨᱟᱹ ᱠᱚ ᱥᱮ ᱞᱟᱹᱴᱩ ᱦᱚᱲ ᱠᱚ ᱯᱟᱥᱮᱡ ᱠᱚ ᱵᱚᱛᱚᱨᱚᱜ ᱠᱟᱱᱟ, ᱦᱮᱸ, ᱟᱫᱚ ᱩᱱᱠᱩ ᱠᱚ ᱞᱟᱹᱭ ᱞᱮᱠᱷᱟᱡ ᱵᱚᱱ ᱪᱤᱠᱟ ᱠᱚᱣᱟ? ᱥᱟᱹᱡᱟᱹᱭ ᱵᱚᱱ ᱮᱢᱟ ᱠᱚᱣᱟ ᱥᱮ ᱪᱮᱫ ᱞᱮᱠᱟ? ᱯᱟᱥᱮᱡ ᱵᱚᱛᱚᱨ ᱛᱮᱦᱚᱸ ᱵᱟᱠᱚ ᱞᱟᱹᱭᱟ᱾ ᱚᱸᱰᱮ ᱠᱚ ᱥᱚᱫᱚᱨ ᱞᱮᱱᱠᱷᱟᱱ ᱟᱵᱚ ᱚᱱᱟ ᱡᱚᱛᱱᱚ ᱵᱚᱱ ᱞᱟᱜᱟᱣ ᱦᱚᱪᱚ ᱠᱚᱣᱟ᱾ ᱦᱮᱸ᱾ ᱟᱨ ᱡᱟᱦᱟᱸ ᱫᱟᱨᱮ ᱛᱟᱦᱮᱸ ᱠᱟᱱ ᱩᱱᱠᱩᱣᱟᱜ ᱫᱟᱨᱮ ᱵᱚᱱ ᱵᱮᱱᱟᱣ ᱦᱚᱪᱚᱭᱮᱭᱟ᱾ ᱦᱮᱸ, ᱦᱮᱸ᱾ ᱤᱱᱟᱹᱜᱮ ᱩᱱᱤᱭᱟᱜ ᱥᱟᱹᱦᱤ ᱫᱚ ᱵᱟᱵᱚᱱ ᱫᱚᱦᱚᱭ ᱛᱟᱭᱟ᱾ ᱦᱮᱸ, ᱦᱮᱸ᱾ ᱟᱫᱚ ᱚᱱᱟᱛᱮ ᱞᱟᱹᱭ ᱞᱮᱱᱠᱷᱟᱡ ᱜᱮ ᱴᱷᱤᱠᱚᱜᱼᱟ᱾ ᱚᱱᱟ ᱞᱟᱹᱭ ᱞᱮᱠᱷᱟᱱ ᱜᱮᱠᱚ, ᱩᱱᱤ ᱫᱚ ᱰᱟᱲᱚᱢ ᱫᱚ ᱵᱟᱵᱚᱱ ᱞᱟᱜᱟᱣᱟᱭᱟ᱾ ᱦᱮᱸ᱾ ᱩᱱᱤ ᱫᱚ ᱚᱱᱟ ᱜᱮ ᱡᱤᱢᱟᱹ ᱵᱷᱟᱨᱤ ᱵᱚᱱ ᱮᱢᱟᱭᱟ᱾ ᱦᱮᱸ, ᱦᱮᱸ᱾ ᱚᱱᱟᱜᱮ ᱵᱚᱞᱮ ᱟᱢ ᱡᱚᱛᱚᱱ ᱠᱟᱛᱮ ᱫᱟᱨᱮ ᱢᱮ᱾ ᱦᱮᱸ, ᱦᱮᱸ᱾ ᱟᱪᱪᱷᱟ, ᱟᱢ ᱞᱟᱹᱭ ᱛᱟᱵᱚᱱ ᱢᱮ ᱦᱳ᱾ ᱟᱪᱪᱷᱟ, ᱡᱩᱫᱤ ᱩᱱᱠᱩ ᱵᱟᱠᱚ ᱞᱟᱹᱭᱟ ᱚᱠᱚᱭᱴᱟᱜ ᱜᱮ, ᱛᱚ ᱪᱮᱫ ᱟᱵᱚ ᱩᱯᱟᱹᱭ ᱵᱚᱱ ᱞᱟᱜᱟᱣᱟ? ᱪᱮᱫ ᱩᱯᱟᱹᱭ ᱫᱚ ᱮᱱᱛᱮ, ᱟᱵᱚᱣᱟᱜ ᱡᱟᱦᱟᱸ ᱛᱤᱱᱟᱹᱜ ᱫᱟᱲᱮ ᱢᱮᱱᱟᱜᱼᱟ, ᱚᱱᱟ ᱵᱚᱱ ᱩᱯᱟᱹᱭᱟ᱾ ᱟᱨ ᱡᱩᱫᱤ ᱠᱚ ᱞᱟᱹᱭ ᱞᱮᱠᱷᱟᱡ ᱫᱚ ᱩᱱᱠᱩ ᱠᱚ ᱵᱟᱧᱪᱟᱣ ᱮᱱᱟ᱾ ᱟᱪᱪᱷᱟ᱾ ᱵᱟᱧᱪᱟᱣ ᱮᱱᱟ ᱠᱚ, ᱤᱱᱟᱹ ᱠᱚᱵᱚᱱ ᱥᱟᱶᱦᱟ ᱦᱚᱪᱚ ᱠᱚᱣᱟ᱾ ᱟᱨ ᱦᱮᱸ᱾ ᱵᱚᱱ ᱢᱮᱛᱟ ᱠᱚᱣᱟ, ᱫᱟᱨᱮ ᱫᱚ ᱢᱟ ᱟᱯᱮ ᱫᱚ ᱩᱫᱽᱡᱳᱜᱽ ᱯᱮ, ᱡᱟᱦᱟᱸ ᱦᱤᱥᱟᱹᱵ ᱛᱮ ᱫᱟᱨᱮᱜᱼᱟ ᱚᱱᱟ ᱞᱟᱜᱟᱣ ᱯᱮ ᱟᱯᱮ ᱫᱚ᱾ ᱦᱮᱸ, ᱦᱮᱸ, ᱦᱮᱸ᱾ ᱡᱩᱫᱤ ᱠᱚ ᱥᱚᱫᱚᱨ ᱞᱮᱱᱠᱷᱟᱡ᱾ ᱦᱮᱸ, ᱦᱮᱸ, ᱦᱮᱸ᱾ ᱢᱮᱱᱠᱷᱟᱱ ᱜᱤᱫᱽᱨᱟᱹ ᱠᱚ ᱵᱟᱹᱲᱤᱡ ᱠᱮᱫᱟ᱾ ᱦᱮᱸ᱾ ᱵᱟᱹᱲᱤᱡ ᱫᱚ ᱵᱟᱠᱚ ᱢᱮᱱ ᱞᱮᱫᱟ, ᱵᱟᱹᱲᱤᱡ ᱪᱩᱠᱟᱹᱣ ᱠᱮᱫ ᱠᱷᱟᱡ ᱠᱚ ᱮᱸᱰᱮ ᱜᱮᱵᱚᱱ ᱫᱚᱦᱚ ᱠᱟᱜᱼᱟ᱾ ᱢᱟ ᱟᱪᱪᱷᱟ, ᱪᱮᱫ ᱠᱚ ᱢᱤᱛᱟᱹᱧ ᱠᱟᱱᱟ᱾ ᱟᱫᱚ ᱚᱱᱟ ᱡᱩᱫᱤ ᱜᱚᱜ ᱞᱮᱠᱷᱟᱱ ᱫᱚ, ᱦᱮᱸ᱾ ᱛᱚ ᱢᱮᱛᱟᱭ ᱵᱚᱱ, ᱢᱟ ᱱᱚᱣᱟ ᱜᱷᱮᱨᱟ ᱫᱚ ᱧᱮᱞ ᱢᱮ, ᱜᱷᱮᱨᱟᱭ ᱢᱮ, ᱱᱤᱭᱟᱹ ᱦᱮᱸ᱾ ᱠᱚ ᱢᱟᱜ ᱛᱮᱜᱮ ᱟᱨᱦᱚᱸ ᱞᱟᱜᱟᱣ ᱤᱫᱤ ᱢᱮ, ᱦᱮᱸ᱾ ᱟᱨ ᱫᱟᱨᱮ ᱨᱮᱭᱟᱜ ᱵᱮᱵᱚᱥᱛᱷᱟ ᱞᱟᱜᱟᱣ ᱢᱮ᱾ ᱦᱮᱸ᱾ ᱡᱩᱫᱤ ᱚᱱᱟ ᱠᱷᱚᱡ ᱠᱷᱚᱲ ᱛᱩᱫ ᱮᱱ ᱠᱷᱟᱱ ᱢᱟ, ᱦᱮᱸ᱾ ᱠᱷᱩᱵ ᱵᱷᱟᱹᱜᱤ᱾ ᱦᱳᱭ᱾ ᱟᱨ ᱡᱩᱫᱤ ᱵᱟᱝ ᱠᱷᱚᱲ ᱞᱮᱱ ᱠᱷᱟᱱ, ᱢᱤᱫᱴᱮᱱ ᱵᱟᱨᱭᱟ ᱫᱟᱨᱮ ᱫᱚ ᱟᱢ ᱫᱚ ᱟᱹᱜᱩᱭ ᱢᱮ ᱟᱨ ᱢᱟ 2 ᱵᱚᱪᱷᱚᱨ ᱫᱤᱱ ᱦᱮᱸ᱾ ᱦᱮᱸ᱾ ᱵᱟᱹᱲᱤᱡ ᱠᱟᱫᱟ᱾ ᱦᱮᱸ, ᱦᱮᱸ᱾ ᱛᱚ ᱜᱟᱞᱢᱟᱨᱟᱣ ᱨᱮ ᱪᱮᱫ ᱯᱮ ᱜᱚᱴᱟ ᱠᱮᱫᱟ ᱦᱳᱣᱟᱴᱥᱮᱯ? ᱜᱟᱞᱢᱟᱨᱟᱣ ᱨᱮᱫᱚ ᱱᱤᱭᱟᱹ ᱜᱮ ᱜᱚᱴᱟ ᱦᱩᱭᱱᱟ, ᱛᱮᱦᱮᱧ ᱱᱚᱣᱟ ᱯᱩᱨᱟᱹ ᱥᱩᱠᱡᱚᱨᱟ ᱨᱮ ᱜᱚᱰᱮᱛᱮ ᱦᱚᱦᱚ ᱡᱟᱨᱣᱟ ᱞᱮᱫ ᱵᱚᱱᱟ᱾ ᱟᱫᱚ ᱱᱚᱣᱟ ᱨᱮ ᱡᱟᱦᱟᱸ ᱛᱤᱱᱟᱹᱜ ᱜᱮ ᱱᱚᱣᱟ ᱫᱩᱯᱲᱩᱵ ᱨᱮᱵᱚᱱ ᱡᱟᱨᱣᱟᱭᱮᱱᱟ, ᱟᱨ ᱱᱚᱣᱟ ᱫᱩᱯᱲᱩᱵ ᱨᱮᱫᱚ ᱱᱤᱭᱟᱹ ᱜᱮ ᱱᱩᱭ ᱱᱟᱭᱠᱮ ᱫᱟᱫᱟᱣᱟᱜ ᱟᱫᱷᱭᱟᱪ ᱛᱮ, ᱥᱚᱭᱛᱚ ᱢᱩᱨᱢᱩ ᱟᱫᱷᱭᱟᱪ ᱪᱮᱛᱟᱱ ᱨᱮᱜᱮ ᱫᱩᱲᱩᱵ ᱦᱩᱭ ᱞᱮᱱᱟ᱾ ᱱᱚᱣᱟ ᱫᱩᱲᱩᱵ ᱨᱮ ᱜᱚᱴᱟ ᱦᱩᱭᱱᱟ ᱵᱚᱞᱮ ᱱᱤᱭᱟᱹ ᱜᱮ ᱵᱚᱞᱮ ᱦᱤᱡᱩᱜ ᱠᱟᱱ ᱢᱤᱫ ᱥᱚᱯᱛᱟᱦ ᱦᱟᱹᱵᱤᱡ ᱴᱟᱭᱤᱢ ᱠᱚ ᱮᱢ ᱮᱱᱟᱭ ᱵᱚᱞᱮ᱾ ᱱᱟᱭᱠᱮ ᱫᱟᱭ ᱢᱮᱱ ᱠᱮᱫᱟ ᱡᱩᱫᱤ ᱱᱤᱱᱟᱹᱜ ᱵᱷᱤᱛᱤᱨ ᱨᱮ ᱡᱩᱫᱤ ᱵᱟᱠᱚ ᱞᱟᱹᱭᱮᱫᱟ, ᱮᱱᱠᱷᱟᱱ ᱡᱟᱦᱮᱨ ᱛᱷᱟᱱ ᱨᱮ ᱫᱟᱜ ᱮ ᱫᱩᱞᱟ ᱟᱨ ᱡᱚᱛᱚ ᱟᱛᱳ ᱦᱚᱲ, ᱢᱚᱬᱮ ᱦᱚᱲ ᱥᱟᱶ ᱛᱮᱠᱚ ᱛᱟᱦᱮᱱᱟ᱾ ᱟᱨ ᱱᱚᱣᱟ ᱜᱮ ᱩᱱᱠᱩ ᱨᱟᱭ ᱢᱚᱥᱚᱨᱟ ᱞᱮ ᱦᱟᱛᱟᱣ ᱠᱮᱜᱼᱟ ᱵᱚᱞᱮ ᱟᱞᱮ ᱦᱤᱡᱩᱜ ᱠᱟᱱ 18 ᱛᱟᱹᱨᱤᱠᱷ ᱧᱤᱫᱟᱹ 4 ᱵᱟᱡᱮ ᱦᱟᱹᱵᱤᱡ ᱛᱮ ᱡᱩᱫᱤ ᱠᱚ ᱞᱟᱹᱭ ᱫᱟᱲᱮᱭᱟᱜᱼᱟ ᱛᱚᱵᱮ ᱴᱷᱤᱠ ᱜᱮᱭᱟ᱾ ᱦᱤᱡᱩᱜ ᱠᱟᱱ ᱢᱚᱝᱜᱚᱞᱵᱟᱨ ᱦᱤᱞᱳᱜ ᱛᱮ ᱡᱩᱫᱤ ᱠᱚ ᱞᱟᱹᱭ ᱫᱟᱲᱮᱭᱟᱜ ᱠᱟᱱᱟ ᱧᱤᱫᱟᱹ 4 ᱵᱟᱡᱮ ᱦᱟᱹᱵᱤᱡ ᱛᱮ, ᱥᱮᱛᱟᱜ ᱢᱟᱱᱮ, ᱛᱚᱵᱮ ᱫᱚ ᱴᱷᱤᱠ ᱜᱮᱭᱟ ᱱᱟᱦᱟᱜ, ᱩᱱᱤ ᱫᱟᱜ ᱫᱩᱞ ᱞᱟᱹᱜᱤᱫ ᱡᱟᱸᱜᱟ ᱵᱟᱭ ᱞᱟᱦᱟᱭᱟ᱾ ᱟᱨ 19 ᱛᱟᱹᱨᱤᱠᱷ ᱯᱟᱲᱟᱣᱱᱟ ᱟᱨ ᱡᱩᱫᱤ ᱱᱤᱝᱠᱟ 8 ᱵᱟᱡᱮ ᱦᱟᱹᱵᱤᱡ ᱫᱤᱱ ᱦᱩᱭᱱᱟ, ᱛᱚ 8-7 ᱵᱟᱡᱮ ᱛᱮᱫᱚ ᱱᱩᱭ ᱟᱡ ᱡᱟᱦᱮᱨ ᱛᱷᱟᱱ ᱨᱮ ᱠᱩᱰᱟᱹᱢ ᱱᱟᱭᱠᱮ ᱟᱨ ᱱᱟᱭᱠᱮ ᱫᱟᱜ ᱠᱤᱱ ᱫᱩᱞᱟ ᱟᱨ ᱡᱚᱛᱚ ᱟᱛᱳ ᱢᱚᱬᱮ ᱦᱚᱲ ᱥᱟᱶ ᱛᱮᱠᱚ ᱛᱟᱦᱮᱱᱟ᱾ ᱱᱤᱭᱟᱹ ᱜᱮ ᱜᱟᱯᱟᱞᱢᱟᱨᱟᱣ ᱦᱩᱭᱱᱟ ᱛᱮᱦᱮᱧᱟᱜ ᱫᱩᱯᱲᱩᱵ ᱨᱮᱫᱚ᱾ ᱟᱪᱪᱷᱟ, 19 ᱛᱟᱹᱨᱤᱠᱷ ᱵᱩᱫᱷᱵᱟᱨ ᱦᱤᱞᱳᱜ ᱫᱟᱜ ᱫᱩᱞ ᱦᱩᱭᱩᱜᱼᱟ᱾ ᱦᱮᱸ᱾ ᱟᱨ ᱡᱩᱫᱤ ᱫᱟᱜ ᱫᱩᱞ ᱞᱟᱹᱜᱤᱫ ᱠᱚ ᱥᱟᱯᱲᱟᱣᱱᱟ, ᱱᱟᱭᱠᱮ ᱠᱚ ᱥᱟᱯᱲᱟᱣᱱᱟ, ᱩᱱ ᱥᱚᱢᱚᱭ ᱦᱚᱸ ᱡᱩᱫᱤ ᱞᱟᱹᱭ ᱥᱟᱱᱟ ᱠᱚ ᱠᱷᱟᱡ ᱠᱚ ᱞᱟᱹᱭ ᱫᱟᱲᱮᱭᱟᱜᱼᱟ᱾ ᱩᱱ ᱥᱚᱢᱚᱭ ᱦᱚᱸ ᱚᱱᱟ ᱫᱚ ᱢᱟᱱᱟᱣ ᱦᱩᱭᱩᱜᱼᱟ ᱮᱱᱛᱮᱫ, ᱪᱮᱫᱟᱜ ᱩᱱᱤ ᱦᱚᱸ ᱟᱵᱚᱨᱮᱱ ᱦᱚᱲ ᱠᱟᱱ ᱜᱮᱭᱟᱭ, ᱟᱵᱚ ᱛᱟᱞᱟᱨᱮᱱ ᱦᱚᱲ ᱠᱟᱱ ᱜᱮᱭᱟᱭ᱾ ᱟᱨ ᱢᱟᱹᱱᱢᱤ ᱫᱚ ᱩᱱᱟᱹᱜ ᱡᱚᱞᱫᱤ ᱵᱟᱠᱚ ᱜᱤᱰᱤ ᱜᱚᱫ ᱠᱟᱜ ᱠᱚᱣᱟ ᱥᱮ ᱢᱟᱹᱱᱢᱤ ᱡᱚᱱᱚᱢ ᱤᱱᱟᱹᱜ ᱡᱚᱞᱫᱤ ᱵᱟᱝ ᱧᱟᱢᱚᱜᱼᱟ, ᱚᱱᱟ ᱤᱭᱟᱹᱛᱮ ᱩᱱᱠᱩ ᱢᱟᱹᱱᱢᱤ ᱫᱚ ᱜᱟᱹᱞᱛᱤ ᱜᱮᱭᱟ ᱠᱚ, ᱟᱨ ᱚᱱᱟᱛᱮ ᱩᱱᱠᱩ ᱡᱩᱫᱤ ᱥᱩᱫᱷᱟᱹᱨ ᱞᱟᱹᱜᱤᱫ ᱠᱚ ᱠᱷᱚᱡᱚᱜ ᱠᱷᱟᱡ ᱫᱚᱵᱚᱱ ᱥᱩᱫᱷᱟᱹᱨ ᱜᱮᱭᱟ ᱵᱚᱞᱮ᱾ ᱟᱪᱪᱷᱟ, ᱯᱟᱥᱮᱡ ᱵᱚᱛᱚᱨ ᱛᱮ ᱡᱟᱦᱟᱸᱭ ᱵᱟᱠᱚ ᱞᱟᱹᱭ, ᱚᱱᱟ ᱫᱚ ᱪᱮᱫ ᱜᱚᱴᱟ ᱦᱩᱭᱱᱟ ᱡᱮ ᱡᱩᱫᱤ ᱠᱚ ᱞᱟᱹᱭ ᱞᱮᱠᱷᱟᱡ ᱩᱱᱠᱩᱣᱟᱜ ᱪᱮᱫ ᱥᱟᱹᱡᱟᱹᱭ ᱦᱩᱭᱩᱜᱼᱟ ᱥᱮ ᱪᱮᱫ ᱞᱮᱠᱟ? ᱩᱱᱠᱩᱣᱟᱜ ᱥᱟᱹᱡᱟᱹᱭ ᱫᱚ ᱱᱤᱭᱟᱹ, ᱥᱟᱹᱡᱟᱹᱭ ᱫᱚ ᱱᱚᱣᱟ ᱢᱚᱴᱟᱢᱩᱴᱤ ᱱᱤᱛᱚᱝ ᱱᱤᱱᱟᱹᱜ ᱜᱮ ᱦᱟᱛᱟᱣ ᱦᱩᱭ ᱠᱟᱱᱟ ᱡᱮ ᱩᱱᱤ ᱫᱟᱨᱮ ᱱᱚᱰᱮ ᱨᱚᱦᱚᱭ ᱦᱟᱨᱟᱭᱟ ᱟᱨ ᱢᱟᱱᱮ ᱠᱟᱹᱴᱤᱡ ᱠᱷᱚᱱ ᱟᱡ ᱜᱮ ᱟᱹᱜᱩᱭᱟ, ᱨᱚᱦᱚᱭᱟ ᱟᱨ ᱵᱮᱲᱱᱟᱭᱟ ᱟᱨ ᱱᱚᱣᱟ ᱡᱚᱛᱚᱱ ᱦᱟᱨᱟᱭᱟ᱾ ᱩᱱᱤᱭᱟᱜ ᱯᱞᱮᱥᱢᱮᱱᱴ ᱫᱚ ᱱᱤᱱᱟᱹᱜ ᱜᱮ ᱛᱟᱦᱮᱱ ᱠᱟᱱᱟ᱾ ᱟᱨ ᱱᱚᱣᱟ ᱨᱮ ᱛᱟᱞᱟᱨᱮ ᱟᱨᱦᱚᱸ ᱢᱟᱹᱡᱷᱤ ᱱᱟᱥᱮᱱᱟᱜ ᱵᱤᱪᱟᱹᱨ ᱟᱨ ᱨᱟᱭ ᱱᱚᱰᱮᱱ ᱠᱚ ᱟᱛᱳ ᱦᱚᱲ ᱠᱚ ᱦᱟᱛᱟᱣ ᱫᱟᱲᱮᱭᱟᱜᱼᱟ, ᱚᱱᱟᱨᱮ ᱩᱱᱤᱭᱟᱜ ᱫᱟᱱᱰ ᱦᱚᱸ ᱦᱩᱭ ᱫᱟᱲᱮᱭᱟᱜᱼᱟ᱾ ᱴᱷᱤᱠ, ᱥᱟᱨᱦᱟᱣ᱾